ᱟᱞᱮ ᱟᱹᱛᱩ ᱵᱤᱨᱫᱟᱹᱜᱟᱲ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱠᱩᱸᱣᱟᱨ ᱥᱚᱨᱮᱱ᱾ ᱢᱟᱨᱟᱝ ᱠᱚᱫᱚ ᱤᱧᱟᱹᱜ ᱥᱚᱱᱚᱛ ᱜᱚᱰ ᱟᱨ ᱤᱧᱨᱮᱱ ᱡᱚᱴᱟᱣ ᱠᱚᱫᱚ ᱞᱟᱥᱟᱬᱦᱮᱫ ᱡᱚᱦᱟᱨ, ᱥᱟᱶᱛᱮ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱫᱚ ᱤᱧᱟᱹᱜ ᱫᱩᱞᱟᱹᱲ ᱛᱷᱩᱢ᱾ ᱛᱮᱦᱮᱧ ᱫᱚᱵᱚᱱ ᱪᱮᱫᱚᱜᱼᱟ ᱢᱩ ᱴᱩᱰᱟᱹᱜ ᱟᱨ ᱜᱟᱹᱦᱞᱟᱹ ᱴᱩᱰᱟᱹᱜ᱾ ᱢᱤᱫ ᱛᱮ ᱵᱟᱱᱟᱨ ᱚᱠᱟ ᱞᱮᱠᱟ ᱞᱟᱜᱟᱛᱚᱜ ᱠᱟᱱᱟ ᱢᱩ ᱜᱟᱹᱦᱞᱟᱹ, ᱚᱱᱟ ᱜᱮᱵᱚᱱ ᱧᱮᱞᱟ᱾ ᱢᱩ ᱴᱩᱰᱟᱹᱜ ᱫᱚ ᱞᱟᱜᱟᱛᱚᱜ ᱠᱟᱱᱟ ᱚ, ᱟ, ᱤ, ᱩ, ᱮ, ᱚ᱾ ᱱᱚᱣᱟ ᱛᱩᱨᱩᱭ ᱜᱚᱴᱟᱝ ᱪᱤᱠᱤ ᱨᱮ ᱞᱟᱜᱟᱛᱚᱜ ᱠᱟᱱᱟ ᱢᱩ ᱴᱩᱰᱟᱹᱜ ᱫᱚ, ᱟᱨ ᱜᱟᱹᱦᱞᱟᱹ ᱴᱩᱰᱟᱹᱜ ᱫᱚ ᱞᱟᱜᱟᱛᱚᱜ ᱠᱟᱱᱟ ᱚ, ᱟ, ᱮ, ᱚ᱾ ᱱᱚᱣᱟ ᱯᱩᱱᱭᱟ ᱪᱤᱠᱤ ᱨᱮ ᱞᱟᱜᱟᱛᱚᱜ ᱠᱟᱱᱟ᱾ ᱚᱱᱟ ᱜᱮᱵᱚᱱ ᱧᱮᱞ ᱞᱮᱜᱮ ᱚᱠᱟ ᱞᱮᱠᱟ ᱞᱟᱜᱟᱛᱚᱜ ᱠᱟᱱᱟ᱾ ᱢᱩ ᱴᱩᱰᱟᱹᱜ ᱞᱟᱜᱟᱛᱚᱜ ᱠᱟᱱᱟ ᱚ, ᱟ, ᱤ, ᱩ, ᱮ, ᱚ᱾ ᱟᱨ ᱜᱟᱹᱦᱞᱟᱹ ᱴᱩᱰᱟᱹᱜ ᱞᱟᱜᱟᱛᱚᱜ ᱠᱟᱱᱟ ᱚ, ᱟ, ᱮ, ᱚ᱾ ᱛᱤᱱ ᱡᱚᱦᱚᱜ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱛᱮ ᱞᱟᱜᱟᱛᱚᱜᱼᱟ, ᱵᱟᱱᱟᱨ ᱛᱤᱱ ᱡᱚᱦᱚᱜ ᱢᱤᱫ ᱛᱮ ᱞᱟᱜᱟᱛᱚᱜᱼᱟ, ᱩᱱ ᱡᱚᱦᱚᱜ ᱫᱚ ᱢᱩ ᱛᱮᱦᱚᱸ ᱟᱲᱟᱝᱚᱜᱼᱟ ᱟᱨ ᱜᱟᱹᱦᱞᱟᱹ ᱛᱮᱦᱚᱸ ᱟᱲᱟᱝᱚᱜᱼᱟ᱾ ᱩᱱ ᱡᱚᱦᱚᱜ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱫᱚ ᱵᱟᱱᱟᱨ ᱢᱤᱫ ᱛᱮᱠᱤᱱ ᱞᱟᱜᱟᱛᱚᱜᱼᱟ᱾ ᱚᱱᱠᱟᱜᱮ ᱚᱠᱟ ᱠᱚ ᱪᱤᱠᱤ ᱨᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮᱫᱚ ᱵᱟᱱᱟᱨ ᱞᱟᱜᱟᱜᱼᱟ? ᱱᱚᱣᱟ ᱚ, ᱚ ᱪᱤᱠᱤ ᱨᱮ ᱞᱟᱜᱟᱛᱚᱜᱼᱟ ᱢᱤᱫ ᱛᱮ᱾ ᱢᱩ ᱴᱩᱰᱟᱹᱜ ᱨᱮᱦᱚᱸ ᱢᱩ ᱦᱚᱸ ᱢᱮᱱᱟᱜᱼᱟ, ᱜᱟᱹᱦᱞᱟᱹ ᱦᱚᱸ ᱢᱮᱱᱟᱜᱼᱟ᱾ ᱱᱚᱣᱟ ᱚ, ᱚ ᱨᱮ ᱦᱩᱭᱩᱜᱼᱟ ᱢᱩ ᱴᱩᱰᱟᱹᱜ, ᱜᱟᱹᱦᱞᱟᱹ ᱴᱩᱰᱟᱹᱜ ᱢᱤᱫ ᱛᱮ ᱵᱟᱱᱟᱨ ᱵᱮᱵᱷᱟᱨᱚᱜᱼᱟ᱾ ᱟᱨ ᱱᱚᱣᱟ ᱟ ᱨᱮ ᱵᱮᱵᱷᱟᱨᱚᱜᱼᱟ ᱢᱩ ᱴᱩᱰᱟᱹᱜ ᱦᱚᱸ, ᱜᱟᱹᱦᱞᱟᱹ ᱴᱩᱰᱟᱹᱜ ᱦᱚᱸ ᱢᱤᱫ ᱛᱮ ᱵᱟᱱᱟᱨ ᱵᱮᱵᱷᱟᱨᱚᱜᱼᱟ᱾ ᱟᱨ ᱱᱚᱣᱟ ᱮ, ᱮ ᱨᱮ ᱵᱮᱵᱷᱟᱨᱚᱜᱼᱟ ᱢᱩ ᱴᱩᱰᱟᱹᱜ, ᱜᱟᱹᱦᱞᱟᱹ ᱴᱩᱰᱟᱹᱜ ᱢᱤᱫ ᱛᱮ ᱵᱟᱱᱟᱨ᱾ ᱟᱨ ᱱᱚᱣᱟ ᱚ, ᱚ ᱨᱮ ᱢᱩ ᱴᱩᱰᱟᱹᱜ, ᱜᱟᱹᱦᱞᱟᱹ ᱴᱩᱰᱟᱹᱜ ᱢᱤᱫ ᱛᱮ ᱵᱟᱱᱟᱨ ᱵᱮᱵᱷᱟᱨᱚᱜᱼᱟ᱾ ᱟᱨ ᱱᱚᱣᱟ ᱠᱚ ᱵᱷᱮᱜᱮᱫ ᱮᱴᱟᱜᱟᱜ ᱪᱤᱠᱤ ᱨᱮᱫᱚ ᱢᱩ ᱴᱩᱰᱟᱹᱜ, ᱜᱟᱹᱦᱞᱟᱹ ᱴᱩᱰᱟᱹᱜ ᱢᱤᱫ ᱛᱮ ᱵᱟᱱᱟᱨ ᱫᱚ ᱵᱟᱝ ᱵᱮᱵᱷᱟᱨᱚᱜᱼᱟ᱾ ᱵᱟᱹᱲᱛᱤ ᱠᱟᱭᱛᱮ ᱟᱨ ᱪᱤᱠᱤ ᱨᱮᱜᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱵᱟᱱᱟᱨ ᱵᱮᱵᱷᱟᱨᱚᱜᱼᱟ᱾ ᱱᱚᱣᱟ ᱟᱨ ᱪᱤᱠᱤ ᱨᱮᱜᱮ ᱵᱟᱹᱲᱛᱤ ᱫᱚ ᱧᱮᱞᱚᱜᱼᱟ, ᱮᱴᱟᱜᱟᱜ ᱠᱚᱨᱮ ᱫᱚ ᱚᱱᱠᱟ ᱫᱚ ᱵᱟᱝ ᱧᱮᱞᱚᱜᱼᱟ᱾ ᱱᱤᱛᱚᱜ ᱟᱹᱲᱟᱹ ᱨᱮᱵᱚᱱ ᱧᱮᱞ ᱠᱚᱣᱟ, ᱚᱠᱟ ᱠᱚᱨᱮ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱵᱟᱱᱟᱨ ᱠᱤᱱ ᱞᱟᱜᱟᱛᱚᱜ ᱠᱟᱱᱟ᱾ ᱫᱮᱞᱟ ᱚᱱᱟ ᱜᱮᱵᱚᱱ ᱧᱮᱞ ᱞᱮᱜᱮ᱾ ᱱᱚᱰᱮ ᱚᱞ ᱟᱠᱟᱱᱟ ᱛᱟᱺᱜᱤ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱛᱟᱹᱜᱤ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜ ᱠᱟᱱᱟ ᱛᱟᱺᱜᱤ᱾ ᱱᱚᱰᱮ ᱚᱞ ᱟᱠᱟᱱᱟ ᱵᱟᱸᱫᱤ, ᱵᱟᱸᱫᱤ᱾ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱵᱟᱹᱫᱤ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜ ᱠᱟᱱᱟ ᱵᱟᱸᱫᱤ᱾ ᱱᱚᱰᱮ ᱚᱞ ᱟᱠᱟᱱᱟ ᱥᱟᱱᱰᱤ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱥᱟᱰᱤ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜ ᱠᱟᱱᱟ ᱥᱟᱱᱰᱤ᱾ ᱱᱚᱰᱮ ᱚᱞ ᱟᱠᱟᱱᱟ ᱴᱟᱱᱰᱤ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱫᱚ ᱦᱩᱭᱩᱜ ᱠᱟᱱᱟ ᱴᱟᱹᱰᱤ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜ ᱠᱟᱱᱟ ᱴᱟᱱᱰᱤ᱾ ᱱᱚᱰᱮ ᱚᱞ ᱟᱠᱟᱱᱟ ᱨᱟᱱᱰᱤ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱨᱟᱹᱰᱤ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜ ᱠᱟᱱᱟ ᱨᱟᱱᱰᱤ᱾ ᱱᱚᱰᱮ ᱚᱞ ᱟᱠᱟᱱᱟ ᱵᱟᱱᱰᱤ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱵᱟᱹᱱᱰᱤ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜ ᱠᱟᱱᱟ ᱵᱟᱹᱱᱰᱤ᱾ ᱱᱚᱰᱮ ᱦᱟᱱᱰᱤ ᱚᱞ ᱟᱠᱟᱱᱟ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱦᱩᱭᱩᱜ ᱠᱟᱱᱟ ᱦᱟᱹᱰᱤ, ᱟᱨ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜ ᱠᱟᱱᱟ ᱦᱟᱹᱱᱰᱤ᱾ ᱱᱚᱰᱮ ᱚᱞ ᱟᱠᱟᱱᱟ ᱪᱟᱜᱩ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱦᱩᱭᱩᱜ ᱠᱟᱱᱟ ᱪᱟᱹᱜᱩ, ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱵᱟᱱᱟᱨ ᱢᱮᱥᱟ ᱠᱟᱛᱮ ᱦᱩᱭᱩᱜ ᱠᱟᱱᱟ ᱪᱟᱝᱜᱩ᱾ ᱱᱚᱰᱮ ᱚᱞ ᱟᱠᱟᱱᱟ ᱛᱟᱢᱵᱩ, ᱛᱚᱵᱮ ᱠᱷᱟᱱ ᱟᱵᱚ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱦᱩᱭᱩᱜ ᱠᱟᱱᱟ ᱛᱟᱹᱵᱩ᱾ ᱟᱵᱚ ᱡᱩᱫᱤ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱱᱟᱦᱟᱜ ᱵᱟᱱᱟᱨ ᱢᱮᱥᱟ ᱠᱟᱛᱮ ᱦᱩᱭᱩᱜᱼᱟ ᱛᱟᱹᱵᱩ, ᱛᱟᱹᱵᱩ᱾ ᱱᱚᱰᱮ ᱚᱞ ᱟᱠᱟᱱᱟ ᱠᱟᱛ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱦᱩᱭᱩᱜ ᱠᱟᱱᱟ ᱠᱟᱹᱛ, ᱟᱨ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜ ᱠᱟᱱᱟ ᱠᱟᱹᱛ᱾ ᱱᱚᱰᱮ ᱚᱞ ᱟᱠᱟᱱᱟ ᱟᱬᱛᱤ, ᱟᱵᱚ ᱡᱩᱫᱤ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱᱟ, ᱛᱚᱵᱮ ᱠᱷᱟᱱ ᱦᱩᱭᱩᱜ ᱠᱟᱱᱟ ᱟᱹᱲᱛᱤ, ᱟᱨ ᱡᱩᱫᱤ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱱᱟᱦᱟᱜ ᱦᱩᱭᱩᱜ ᱠᱟᱱ ᱛᱟᱵᱚᱱᱟ, ᱵᱟᱱᱟᱨ ᱢᱮᱥᱟ ᱠᱟᱛᱮ ᱦᱩᱭᱩᱜᱼᱟ ᱟᱹᱬᱛᱤ᱾ ᱱᱚᱰᱮ ᱚᱞ ᱟᱠᱟᱱᱟ ᱯᱟᱱᱰᱩ, ᱟᱵᱚ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱱᱟᱦᱟᱜ ᱦᱩᱭᱩᱜ ᱠᱟᱱᱟ ᱯᱟᱹᱰᱩ, ᱟᱨ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜᱼᱟ ᱯᱟᱹᱱᱰᱩ᱾ ᱱᱚᱰᱮ ᱚᱞ ᱟᱠᱟᱱᱟ ᱟᱺᱜᱤᱨ, ᱟᱨ ᱟᱵᱚ ᱡᱩᱫᱤ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱱᱟᱦᱟᱜ ᱦᱩᱭᱩᱜ ᱠᱟᱱᱟ ᱟᱹᱜᱤᱨ, ᱟᱨ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜ ᱠᱟᱱᱟ ᱟᱺᱜᱤᱨ᱾ ᱱᱚᱰᱮ ᱚᱞ ᱟᱠᱟᱱᱟ ᱡᱟᱢᱵᱤᱨ, ᱟᱨ ᱟᱵᱚ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱦᱩᱭᱩᱜ ᱠᱟᱱᱟ ᱡᱟᱹᱵᱤᱨ, ᱟᱨ ᱚᱱᱟ ᱪᱮᱛᱟᱱ ᱨᱮ ᱢᱩ ᱴᱩᱰᱟᱹᱜ ᱵᱚᱱ ᱞᱟᱜᱟᱣᱟᱜ ᱠᱟᱱ ᱠᱷᱟᱱ ᱫᱚ ᱢᱩ ᱜᱟᱹᱦᱞᱟᱹ ᱢᱮᱥᱟ ᱠᱟᱛᱮ ᱦᱩᱭᱩᱜ ᱠᱟᱱᱟ ᱡᱟᱹᱢᱵᱤᱨ᱾ ᱱᱚᱰᱮ ᱚᱞ ᱟᱠᱟᱱᱟ ᱥᱟᱺᱜᱤᱧ, ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜᱼᱟ ᱥᱟᱹᱜᱤᱧ, ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱫᱚ ᱵᱟᱱᱟᱨ ᱢᱮᱥᱟ ᱠᱟᱛᱮ ᱦᱩᱭᱩᱜᱼᱟ ᱥᱟᱺᱜᱤᱧ, ᱥᱟᱺᱜᱤᱧ᱾ ᱥᱟᱺᱦᱤᱡ ᱚᱞ ᱟᱠᱟᱱᱟ, ᱱᱚᱰᱮ ᱜᱟᱹᱦᱞᱟᱹ ᱴᱩᱰᱟᱹᱜ ᱟ ᱨᱮ ᱵᱚᱱ ᱞᱟᱜᱟᱣᱟᱜ ᱠᱷᱟᱱ ᱦᱩᱭᱱᱟ ᱥᱟᱹᱦᱤᱡ᱾ ᱱᱚᱰᱮ ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜ ᱠᱟᱱᱟ ᱥᱟᱺᱦᱤᱡ, ᱥᱟᱺᱦᱤᱡ᱾ ᱱᱚᱰᱮ ᱜᱟᱸᱴ, ᱜᱟᱸᱴ ᱚᱞ ᱟᱠᱟᱱᱟ, ᱱᱚᱰᱮ ᱜᱟᱹᱦᱞᱟᱹ ᱴᱩᱰᱟᱹᱜ ᱟ ᱨᱮ ᱵᱚᱱ ᱞᱟᱜᱟᱣᱟᱜ ᱠᱷᱟᱱ ᱦᱩᱭᱱᱟ ᱜᱟᱹᱴ᱾ ᱱᱚᱰᱮ ᱢᱩ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜᱼᱟ ᱜᱟᱹᱴ, ᱜᱟᱹᱴ᱾ ᱱᱚᱰᱮ ᱢᱟᱹᱡᱷᱤ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜᱼᱟ ᱢᱟᱹᱡᱷᱤ, ᱢᱟᱹᱡᱷᱤ ᱦᱩᱭᱩᱜᱼᱟ᱾ ᱱᱚᱰᱮ ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜᱼᱟ ᱢᱟᱹᱡᱷᱤ᱾ ᱱᱚᱰᱮ ᱵᱟᱹᱡᱷᱤ ᱚᱞ ᱟᱠᱟᱱᱟ, ᱱᱚᱰᱮ ᱟ ᱨᱮ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜᱼᱟ ᱵᱟᱹᱡᱷᱤ, ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜᱼᱟ ᱵᱟᱹᱡᱷᱤ᱾ ᱟᱱᱰᱤᱭᱟ ᱚᱞ ᱟᱠᱟᱱᱟ, ᱟᱱᱰᱤᱭᱟ ᱚᱞ ᱟᱠᱟᱱᱟ, ᱟᱱᱰᱤᱭᱟ ᱚᱞ ᱟᱠᱟᱱᱟ, ᱟᱹᱰ ᱦᱩᱭᱱᱟ᱾ ᱱᱚᱰᱮ ᱦᱚᱸ ᱡᱩᱫᱤ ᱵᱚᱱ ᱞᱟᱜᱟᱜᱼᱟ ᱜᱟᱹᱦᱞᱟᱹ ᱴᱩᱰᱟᱹᱜ, ᱟᱹᱰᱤᱭᱟᱹ, ᱟᱹᱰᱤᱭᱟᱹ ᱦᱩᱭᱱᱟ᱾ ᱛᱟᱦᱚᱞᱮ ᱠᱷᱟᱱ ᱱᱚᱰᱮ ᱢᱩ ᱛᱮ ᱟᱲᱟᱝ ᱠᱟᱱᱟ, ᱟᱹᱱᱰᱤᱭᱟᱹ ᱵᱚᱱ ᱞᱟᱹᱭᱟ ᱟᱵᱚ, ᱟᱹᱱᱰᱤᱭᱟᱹ ᱵᱚᱱ ᱞᱟᱹᱭᱟ᱾ ᱛᱟᱦᱚᱞᱮ ᱠᱷᱟᱱ ᱱᱚᱰᱮ ᱢᱩ ᱛᱮ ᱟᱲᱟᱝ ᱠᱟᱱᱟ, ᱟᱹᱱᱰᱤᱭᱟᱹ᱾ ᱱᱚᱰᱮ ᱫᱚ ᱛᱟᱦᱚᱞᱮ ᱢᱩ ᱟᱨ ᱜᱟᱹᱦᱞᱟᱹ ᱛᱮ ᱵᱟᱱᱟᱨ ᱛᱮ ᱟᱲᱟᱝ ᱠᱟᱱᱟ, ᱟᱹᱱᱰᱤᱭᱟᱹ, ᱟᱹᱱᱰᱤᱭᱟᱹ᱾ ᱱᱚᱰᱮ ᱢᱩ ᱜᱟᱹᱦᱞᱟᱹ ᱵᱟᱱᱟᱨ ᱞᱟᱜᱟᱣᱱᱟ, ᱦᱟᱸᱰᱮ ᱜᱟᱹᱦᱞᱟᱹ ᱴᱩᱰᱟᱹᱜ ᱟ ᱨᱮ ᱦᱩᱭᱱᱟ ᱟᱹᱱᱰᱤᱭᱟᱹ, ᱟᱹᱱᱰᱤᱭᱟᱹ᱾ ᱞᱟᱸᱫᱩᱲ ᱚᱞ ᱟᱠᱟᱱᱟ, ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱱᱟ ᱞᱟᱹᱫᱩᱲ᱾ ᱛᱟᱦᱚᱞᱮ ᱞᱟᱹᱫᱩᱲ ᱯᱩᱨᱟᱹ ᱠᱚᱨᱮᱠᱴ ᱵᱟᱝ ᱦᱮᱡ ᱞᱮᱱ ᱜᱮᱭᱟ, ᱱᱚᱰᱮ ᱢᱩ ᱴᱩᱰᱟᱹᱜ ᱵᱚᱱ ᱞᱟᱜᱟᱣᱟᱜ ᱠᱷᱟᱱ ᱦᱩᱭᱱᱟ ᱞᱟᱹᱱᱫᱩᱲ᱾ ᱱᱚᱰᱮ ᱚᱞ ᱟᱠᱟᱱᱟ ᱞᱟᱱᱫᱩᱵ᱾ ᱞᱟᱱᱫᱩᱵ ᱚᱞ ᱟᱠᱟᱱ ᱠᱷᱟᱱ ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣ ᱠᱷᱟᱱ ᱦᱩᱭᱩᱜᱼᱟ ᱞᱟᱹᱫᱩᱵ᱾ ᱢᱩ ᱴᱩᱰᱟᱹᱜ ᱵᱚᱱ ᱞᱟᱜᱟᱣᱟᱜ ᱠᱷᱟᱱ ᱵᱟᱱᱟᱨ ᱢᱮᱥᱟ ᱠᱟᱛᱮ ᱦᱩᱭᱩᱜᱼᱟ ᱞᱟᱹᱱᱫᱩᱵ᱾ ᱱᱚᱰᱮ ᱢᱟᱭ ᱚᱞ ᱟᱠᱟᱱᱟ, ᱢᱟᱭ᱾ ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱢᱟᱹᱭ, ᱢᱟᱹᱭ᱾ ᱟᱨ ᱢᱩ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱢᱟᱹᱭ, ᱢᱟᱹᱭ᱾ ᱱᱚᱰᱮ ᱚᱞ ᱠᱟᱱᱟ ᱩᱯᱭᱟᱥ, ᱩᱯᱭᱟᱥ᱾ ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱩᱯᱭᱟᱹᱥ, ᱩᱯᱭᱟᱹᱥ᱾ ᱱᱚᱣᱟ ᱫᱚ ᱥᱩᱦᱤ ᱵᱟᱝ ᱠᱟᱱᱟ᱾ ᱱᱚᱰᱮ ᱢᱩ ᱴᱩᱰᱟᱹᱜ ᱵᱚᱱ ᱢᱮᱥᱟᱜ ᱠᱷᱟᱱ ᱦᱩᱭᱩᱜ ᱠᱟᱱᱟ, ᱵᱟᱱᱟᱨ ᱢᱮᱥᱟ ᱠᱟᱛᱮ, ᱢᱩ ᱜᱟᱹᱦᱞᱟᱹ ᱢᱮᱥᱟ ᱠᱟᱛᱮ ᱦᱩᱭᱩᱜ ᱠᱟᱱᱟ ᱩᱯᱭᱟᱹᱥ᱾ ᱩᱯᱭᱟᱹᱥ᱾ ᱛᱟᱨᱯᱚᱨᱮ ᱱᱚᱰᱮ ᱟᱹᱰᱤ ᱚᱞ ᱟᱠᱟᱱᱟ᱾ ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣ ᱠᱷᱟᱱ ᱦᱩᱭᱱᱟ ᱟᱹᱰᱤ᱾ ᱱᱚᱰᱮ ᱟᱨ ᱢᱩ ᱴᱩᱰᱟᱹᱜ ᱵᱚᱱ ᱞᱟᱜᱟᱣ ᱠᱷᱟᱱ ᱦᱩᱭᱩᱜ ᱠᱟᱱᱟ ᱟᱱᱰᱤ᱾ ᱚᱱᱠᱟᱜᱮ ᱱᱚᱰᱮ ᱚᱞ ᱞᱮᱱᱟ ᱰᱟᱢᱵᱩᱨ, ᱰᱟᱢᱵᱩᱨ ᱚᱞ ᱟᱠᱟᱱᱟ᱾ ᱛᱟᱦᱚᱞᱮ ᱠᱷᱟᱱ ᱱᱚᱰᱮ ᱡᱩᱫᱤ ᱜᱟᱹᱦᱞᱟᱹ ᱴᱩᱰᱟᱹᱜ ᱵᱚᱱ ᱞᱟᱜᱟᱣ ᱠᱮᱜᱼᱟ, ᱛᱟᱦᱚᱞᱮ ᱦᱩᱭᱩᱜ ᱠᱟᱱᱟ ᱰᱟᱹᱵᱩᱨ, ᱰᱟᱹᱵᱩᱨ ᱦᱩᱭᱱᱟ᱾ ᱛᱟᱦᱚᱞᱮ ᱱᱚᱰᱮ ᱢᱩ ᱴᱩᱰᱟᱹᱜ ᱵᱚᱱ ᱞᱟᱜᱟᱣᱟᱜ ᱠᱷᱟᱱ ᱫᱚ ᱦᱩᱭᱩᱜ ᱠᱟᱱᱟ ᱰᱟᱹᱢᱵᱩᱨ᱾ ᱵᱟᱱᱫᱩᱠ, ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣᱟᱜᱼᱟ, ᱦᱩᱭᱱᱟ ᱵᱟᱹᱫᱩᱠ᱾ ᱛᱟᱦᱚᱞᱮ ᱱᱚᱰᱮ ᱢᱩ ᱴᱩᱰᱟᱹᱜ ᱵᱚᱱ ᱞᱟᱜᱟᱣᱟᱜᱼᱟ, ᱵᱟᱱᱟᱨ ᱢᱮᱥᱟ ᱠᱟᱛᱮ ᱦᱩᱭᱱᱟ ᱵᱟᱱᱫᱩᱠ᱾ ᱦᱟᱥᱞᱤ ᱚᱞ ᱟᱠᱟᱱᱟ, ᱱᱚᱰᱮ ᱜᱟᱹᱦᱞᱟᱹ ᱴᱩᱰᱟᱹᱜ ᱵᱚᱱ ᱞᱟᱜᱟᱣᱟᱜᱼᱟ, ᱦᱩᱭᱱᱟ ᱦᱟᱹᱥᱞᱤ᱾ ᱱᱚᱰᱮ ᱢᱩ ᱴᱩᱰᱟᱹᱜ ᱵᱚᱱ ᱞᱟᱜᱟᱣᱟᱜ ᱠᱷᱟᱱ ᱦᱩᱭᱩᱜ ᱠᱟᱱᱟ ᱦᱟᱹᱥᱞᱤ, ᱦᱟᱹᱥᱞᱤ᱾ ᱫᱟᱛᱨᱟ ᱚᱞ ᱟᱠᱟᱱᱟ, ᱱᱚᱰᱮ ᱵᱚᱱ ᱞᱟᱜᱟᱣ ᱠᱮᱜᱼᱟ ᱫᱟᱹᱛ, ᱫᱟᱹᱛ ᱨᱟ᱾ ᱛᱟᱦᱚᱞᱮ ᱱᱚᱰᱮ ᱵᱮᱥ, ᱡᱚᱠᱷᱚᱱ ᱱᱚᱰᱮ ᱡᱩᱫᱤ ᱜᱟᱹᱦᱞᱟᱹ ᱴᱩᱰᱟᱹᱜ ᱵᱚᱱ ᱟᱹᱜᱩ ᱠᱮᱭᱟ, ᱱᱚᱣᱟ ᱟᱨᱦᱚᱸ ᱫᱟᱹᱛ ᱨᱟᱹ, ᱫᱟᱹᱛ ᱨᱟᱹ᱾ ᱱᱚᱰᱮ ᱥᱩᱦᱤ ᱵᱟᱝ ᱦᱤᱡᱩᱜ ᱠᱟᱱᱟ, ᱱᱚᱰᱮ ᱵᱚᱱ ᱞᱟᱜᱟᱣᱟ ᱢᱩ ᱴᱩᱰᱟᱹᱜ, ᱦᱩᱭᱱᱟ ᱵᱟᱱᱟᱨ ᱢᱮᱥᱟ ᱦᱩᱭᱩᱜ ᱠᱟᱛᱮ ᱦᱩᱭᱱᱟ ᱫᱟᱹᱛ, ᱫᱟᱹᱛ᱾ ᱱᱚᱰᱮ ᱫᱟᱹᱛ ᱨᱟᱹ, ᱫᱟᱹᱛ ᱨᱟᱹ, ᱫᱟᱹᱛ ᱨᱟᱹ᱾ ᱜᱟᱴᱷᱤᱭᱟ, ᱜᱟᱴᱷᱤᱭᱟ ᱚᱞ ᱟᱠᱟᱱᱟ᱾ ᱱᱚᱰᱮ ᱵᱚᱱ ᱚᱞ ᱞᱟᱜᱟᱣ ᱠᱮᱜᱼᱟ ᱜᱟᱹᱴ, ᱚᱸᱰᱮ ᱦᱚᱸ ᱜᱟᱹᱦᱞᱟᱹ ᱴᱩᱰᱟᱹᱜ ᱵᱚᱱ ᱞᱟᱜᱟᱣ ᱠᱮᱜᱼᱟ᱾ ᱱᱚᱰᱮ ᱜᱟᱹᱴ ᱦᱩᱭᱱᱟ, ᱱᱚᱰᱮ ᱜᱟᱹᱴᱷᱭᱟᱹ, ᱜᱟᱹᱴᱷᱭᱟᱹ, ᱜᱟᱹᱴᱷᱭᱟᱹ᱾ ᱛᱟᱦᱞᱮ ᱱᱚᱰᱮ ᱵᱮᱥ ᱵᱟᱝ ᱟᱸᱡᱚᱢᱚᱜ ᱠᱟᱱᱟ, ᱜᱟᱹᱴᱷᱭᱟᱹ᱾ ᱢᱩ ᱴᱩᱰᱟᱹᱜ ᱵᱚᱱ ᱞᱟᱜᱟᱣ ᱠᱮᱜᱼᱟ, ᱱᱚᱰᱮ ᱜᱟᱹᱴᱷᱭᱟᱹ, ᱜᱟᱹᱴᱷᱭᱟᱹ ᱦᱩᱭᱱᱟ᱾ ᱱᱚᱰᱮ ᱚᱞ ᱠᱟᱱᱟ ᱟᱭᱴᱷᱟ, ᱟᱭᱴᱷᱟ᱾ ᱛᱟᱦᱞᱮ ᱱᱚᱰᱮ ᱦᱚᱸ ᱜᱟᱹᱦᱞᱟᱹ ᱴᱩᱰᱟᱹᱜ ᱵᱚᱱ ᱞᱟᱜᱟᱣ ᱠᱮᱜᱼᱟ, ᱱᱚᱣᱟ ᱟᱨᱦᱚᱸ ᱜᱟᱹᱦᱞᱟᱹ ᱴᱩᱰᱟᱹᱜ ᱵᱚᱱ ᱞᱟᱜᱟᱣᱟ, ᱱᱚᱣᱟ ᱟᱨᱦᱚᱸ ᱵᱚᱱ ᱞᱟᱜᱟᱣᱟ ᱜᱟᱹᱦᱞᱟᱹ ᱴᱩᱰᱟᱹᱜ᱾ ᱛᱟᱦᱞᱮ ᱦᱩᱭᱩᱜ ᱠᱟᱱᱟ ᱟᱹᱭᱴᱷᱟᱹ, ᱟᱹᱭᱴᱷᱟᱹ, ᱟᱹᱭᱴᱷᱟᱹ᱾ ᱵᱮᱥ ᱵᱟᱝ ᱟᱸᱡᱚᱢᱚᱜ ᱠᱟᱱᱟ, ᱱᱚᱣᱟ ᱥᱚᱦᱤ ᱵᱟᱝ ᱠᱟᱱᱟ᱾ ᱱᱚᱰᱮ ᱦᱩᱭᱩᱜ ᱠᱟᱱᱟ ᱟᱹᱭᱴᱷᱟᱹ, ᱟᱹᱭᱴᱷᱟᱹ, ᱟᱹᱭᱴᱷᱟᱹ ᱦᱩᱭᱩᱜᱼᱟ᱾ ᱟᱞᱮᱭᱟᱜ ᱱᱚᱣᱟ ᱥᱮᱪᱮᱫ ᱵᱷᱤᱰᱤᱭᱳ ᱚᱠᱚᱭ ᱠᱚ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱚᱠᱚᱭ ᱠᱚ ᱡᱩᱫᱤ ᱟᱞᱮ ᱟᱹᱛᱩ ᱵᱤᱨᱫᱟᱹᱜᱟᱲ ᱤᱭᱩᱴᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱱ ᱫᱚ ᱟᱹᱰᱤ ᱩᱥᱟᱹᱨᱟ ᱥᱟᱵᱥᱠᱨᱟᱭᱤᱵ ᱛᱟᱵᱚᱱ ᱯᱮ᱾ ᱤᱱᱟᱹ ᱠᱷᱟᱱ ᱡᱚᱠᱷᱚᱱ ᱟᱞᱮ ᱵᱷᱤᱰᱤᱭᱳ ᱞᱮ ᱟᱯᱞᱳᱰᱟ, ᱡᱚᱛᱚ ᱠᱷᱚᱱ ᱯᱩᱭᱞᱩ ᱨᱮ ᱧᱮᱞ ᱨᱮᱭᱟᱜ ᱫᱟᱣ ᱟᱯᱮ ᱯᱮ ᱧᱟᱢ ᱫᱟᱲᱮᱭᱟᱜᱼᱟ᱾